ᱡᱮ ᱵᱷᱟᱥᱟ ᱤᱫᱤ ᱠᱟᱛᱮ ᱡᱩᱫᱤ ᱦᱩᱞ ᱦᱩᱭ ᱞᱮᱱᱟ, ᱛᱚᱵᱮ ᱚᱱᱟ ᱫᱚ ᱱᱚᱣᱟ ᱡᱟᱭᱜᱟ ᱠᱟᱱ ᱜᱮᱭᱟ᱾ ᱟᱨ ᱚᱱᱟ ᱠᱷᱟᱹᱛᱤᱨ ᱛᱮ ᱫᱤᱥᱟᱹ ᱫᱚᱨᱠᱟᱨ ᱡᱮ ᱢᱮᱱᱛᱮ ᱱᱚᱣᱟ ᱫᱚ ᱟᱵᱚᱣᱟᱜ ᱵᱷᱟᱥᱟ ᱤᱫᱤ ᱠᱟᱛᱮ, ᱟᱵᱚᱣᱟᱜ ᱪᱤᱠᱤ ᱤᱫᱤ ᱠᱟᱛᱮ ᱱᱚᱣᱟ ᱫᱟᱨᱮ ᱵᱩᱴᱟᱹ ᱨᱮᱜᱮ ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱠᱚ ᱫᱩᱲᱩᱵ ᱞᱮᱱᱟ᱾ ᱟᱨ ᱚᱱᱟ ᱠᱷᱟᱹᱛᱤᱨ ᱛᱮ ᱱᱚᱣᱟ ᱡᱟᱭᱜᱟ, ᱱᱚᱣᱟ ᱚᱛ ᱦᱟᱥᱟ, ᱱᱚᱣᱟ ᱫᱟᱨᱮ ᱱᱟᱹᱲᱤ ᱥᱟᱹᱠᱷᱤ ᱢᱮᱱᱟᱜ ᱠᱚᱣᱟ, ᱡᱤᱡᱚ ᱫᱟᱨᱮ ᱥᱟᱹᱠᱷᱤ ᱢᱮᱱᱟᱭᱟ ᱡᱮ ᱮᱱ ᱦᱤᱞᱳᱜ ᱛᱤᱦᱤᱧ ᱠᱷᱚᱱ 100 ᱵᱚᱪᱷᱚᱨ ᱞᱟᱦᱟᱨᱮ ᱟᱵᱚᱣᱟᱜ ᱥᱟᱱᱛᱷᱟᱞᱤ ᱵᱷᱟᱥᱟ ᱞᱟᱹᱜᱤᱫ ᱛᱮ ᱚᱞ ᱪᱤᱠᱤ ᱛᱤᱱᱟᱹᱜ ᱞᱟᱹᱠᱛᱤᱭᱟ, ᱚᱞ ᱪᱤᱠᱤ ᱛᱮ ᱪᱮᱫ ᱠᱚᱵᱚᱱ ᱚᱞ ᱫᱟᱲᱮᱭᱟᱜᱼᱟ ᱥᱮ ᱵᱟᱝ, ᱚᱱᱟ ᱠᱚ ᱤᱫᱤ ᱠᱟᱛᱮ ᱱᱚᱣᱟ ᱡᱟᱭᱜᱟ ᱨᱮᱜᱮ, ᱱᱚᱣᱟ ᱚᱛ ᱦᱟᱥᱟ ᱨᱮᱜᱮ ᱤᱱᱟᱹ ᱦᱤᱞᱳᱜ ᱥᱟᱹᱨᱤ ᱠᱟᱛᱷᱟᱧ ᱞᱟᱹᱭ ᱟᱯᱮ ᱠᱟᱱᱟ, ᱱᱚᱣᱟ ᱩᱥᱩᱞ ᱢᱟᱹᱪᱤ ᱫᱚ ᱯᱟᱥᱮᱡ ᱵᱟᱝ ᱛᱟᱦᱮᱸ ᱞᱮᱱᱟ᱾ ᱮᱱᱛᱮ ᱨᱮᱦᱚᱸ ᱥᱟᱱᱟᱢ ᱦᱚᱲ ᱱᱮᱸᱰᱟ ᱠᱟᱛᱮ ᱠᱚ ᱪᱟᱞᱟᱣ ᱞᱮᱱᱟ ᱡᱮ ᱟᱞᱮ 100 ᱵᱚᱪᱷᱚᱨ ᱵᱟᱫ ᱭᱟ ᱦᱤᱡᱩᱜ ᱠᱟᱱ ᱫᱤᱱ ᱛᱟᱭᱚᱢ ᱨᱮ ᱟᱞᱮ ᱨᱮᱱ ᱜᱤᱫᱽᱨᱟᱹ ᱠᱚ ᱚᱞ ᱪᱤᱠᱤ ᱞᱮ ᱥᱮᱬᱟ ᱟᱠᱚᱣᱟ᱾ ᱢᱮᱱᱠᱷᱟᱱ ᱡᱮᱢᱚᱱ ᱜᱮ ᱱᱚᱰᱮ ᱠᱷᱚᱱ ᱠᱚ ᱩᱰᱩᱠ ᱮᱱᱟ, ᱚᱱᱮ ᱠᱚ ᱢᱮᱱ ᱞᱮᱠᱟ, ᱢᱟᱰᱣᱟ ᱞᱟᱛᱟᱨ ᱨᱮᱢ ᱵᱚᱞᱚ ᱞᱮᱱᱠᱷᱟᱱ ᱮᱱᱮᱡ ᱥᱮᱨᱮᱧ ᱥᱟᱱᱟᱢᱮᱢ ᱥᱮᱬᱟᱭᱟ, ᱮᱱᱠᱷᱟᱱᱮᱢ ᱩᱰᱩᱠ ᱞᱮᱱᱠᱷᱟᱱ ᱥᱟᱱᱟᱢᱮᱢ ᱦᱤᱲᱤᱧ ᱦᱚᱴᱚ ᱠᱟᱜ ᱠᱟᱱᱟ᱾ ᱛᱚᱵᱮ ᱚᱱᱠᱟ ᱜᱮ ᱵᱚᱭᱦᱟ ᱠᱚ, ᱡᱟᱦᱟᱸ ᱦᱤᱞᱳᱜ 1925 ᱥᱟᱞ ᱨᱮ ᱱᱚᱰᱮ ᱠᱚ ᱥᱮᱴᱮᱨ ᱞᱮᱱᱟ, ᱤᱱᱟᱹ ᱦᱤᱞᱳᱜ ᱠᱚ ᱱᱮᱸᱰᱟ ᱞᱮᱫᱼᱟ ᱵᱟᱵᱟ ᱛᱟᱠᱚ, ᱡᱮ ᱢᱮᱱᱛᱮ ᱟᱞᱮ ᱫᱚ ᱦᱤᱡᱩᱜ ᱠᱟᱱ ᱫᱤᱱ ᱨᱮ ᱟᱞᱮ ᱨᱮᱱ ᱜᱤᱫᱽᱨᱟᱹ ᱠᱚ ᱚᱞ ᱪᱤᱠᱤ ᱞᱮ ᱥᱮᱬᱟ ᱟᱠᱚᱣᱟ᱾ ᱢᱮᱱᱠᱷᱟᱱ ᱪᱮᱫ ᱵᱚᱱ ᱪᱤᱠᱟ ᱠᱮᱫᱟ? ᱪᱟᱞᱟᱣ ᱠᱟᱛᱮ ᱵᱚᱱ ᱦᱤᱲᱤᱧ ᱠᱮᱫᱟ᱾ ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱢᱮᱱ ᱦᱚᱴᱚ ᱞᱮᱫᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱱᱚᱣᱟ ᱛᱤᱱᱟᱹᱜ ᱦᱚᱲ ᱯᱮ ᱢᱮᱱ ᱮᱫᱟ ᱥᱟᱹᱨᱤ ᱜᱮᱭᱟ? ᱥᱟᱱᱟᱢ ᱦᱚᱲ ᱢᱮᱱ ᱫᱚᱨᱠᱟᱨᱟ ᱥᱟᱹᱨᱤ ᱜᱮ᱾ ᱦᱩᱫᱤᱥ ᱢᱮ, ᱟᱢᱟᱜ ᱨᱚᱲ ᱵᱟᱝ ᱛᱟᱦᱮᱱ ᱛᱟᱢᱟ, ᱟᱢᱟᱜ ᱚᱞ ᱵᱟᱝ ᱛᱟᱦᱮᱱ ᱛᱟᱢᱟ, ᱟᱢᱟᱜ ᱫᱷᱚᱨᱚᱢ ᱵᱟᱝ ᱛᱟᱦᱮᱱ ᱛᱟᱢᱟ, ᱪᱤᱞᱤ ᱠᱚ ᱞᱮᱠᱷᱟ ᱢᱮᱭᱟ? ᱟᱨ ᱱᱤᱛ ᱫᱚ ᱚᱱᱟ ᱫᱤᱱ ᱛᱤᱭᱟᱹᱜ ᱟᱠᱟᱱᱟ᱾ ᱟᱵᱚ ᱚᱠᱟ ᱫᱤᱥᱚᱢ ᱨᱮᱱ ᱠᱟᱱᱟ ᱵᱚᱱ? ᱞᱟᱹᱭᱟᱜ ᱠᱟᱱᱟ ᱵᱚᱱ ᱟᱵᱚ ᱫᱚ ᱡᱷᱟᱲᱠᱷᱚᱸᱰ ᱨᱮ᱾ ᱚᱠᱚᱭᱟᱜ ᱥᱚᱨᱠᱟᱨ? ᱠᱩᱞᱤ ᱵᱚᱱᱟ ᱠᱚ, ᱡᱚᱠᱷᱚᱱ ᱵᱷᱳᱴ ᱦᱤᱡᱩᱜᱼᱟ ᱚᱱᱟ ᱞᱟᱦᱟᱨᱮ, ᱟᱜ ᱥᱟᱨ ᱫᱚ ᱚᱠᱚᱭᱟᱜ? ᱫᱤᱫᱤ ᱛᱟᱠᱚ ᱠᱚ ᱞᱟᱹᱭᱟ, ᱵᱟᱵᱟ ᱛᱟᱠᱚ ᱠᱚ ᱞᱟᱹᱭᱟ, ᱟᱵᱚᱣᱟᱜ᱾ ᱥᱟᱱᱛᱟᱞᱤ ᱵᱷᱟᱥᱟ ᱫᱚ ᱚᱠᱚᱭᱟᱜ? ᱚᱱᱟ ᱫᱚ ᱟᱵᱚᱣᱟᱜ᱾ ᱡᱟᱦᱮᱨ ᱜᱟᱲ ᱫᱚ ᱚᱠᱚᱭᱟᱜ? ᱟᱵᱚᱣᱟᱜ᱾ ᱡᱤᱛᱟᱹᱜ ᱠᱟᱱᱟ, ᱨᱟᱡᱽ ᱜᱟᱫᱽᱫᱤ ᱠᱚ ᱧᱟᱢ ᱮᱫᱟ, ᱤᱱᱟᱹ ᱛᱟᱭᱱᱚᱢ ᱫᱚ ᱟᱵᱚᱣᱟᱜ ᱫᱚ ᱵᱟᱝ᱾ ᱛᱤᱱ 100 ᱵᱚᱪᱷᱚᱨ ᱯᱩᱨᱟᱹᱣ ᱮᱱᱟ, ᱱᱚᱣᱟ ᱚᱞ ᱪᱤᱠᱤ ᱥᱟᱞ ᱯᱩᱨᱟᱹᱣ ᱮᱱᱟ, ᱟᱵᱚᱨᱮᱱ ᱢᱩᱠᱷᱭᱚᱢᱚᱱᱛᱨᱤ ᱢᱟᱱᱚᱱᱤᱭᱚ ᱥᱨᱤ ᱦᱮᱢᱚᱱᱛ ᱥᱚᱨᱮᱱ ᱞᱟᱡᱟᱣ ᱦᱩᱭᱩᱜ ᱫᱚᱨᱠᱟᱨ, ᱦᱚᱱᱩᱢᱟᱱ ᱢᱚᱱᱫᱤᱨ ᱨᱮ ᱪᱟᱞᱟᱣ ᱠᱟᱛᱮ ᱯᱩᱡᱟᱹᱭᱮᱫᱟ, ᱟᱨ ᱚᱞ ᱪᱤᱠᱤ ᱤᱫᱤ ᱠᱟᱛᱮ ᱪᱮᱫ ᱦᱚᱸ ᱵᱟᱹᱱᱩᱜᱼᱟ᱾ ᱞᱟᱹᱭᱟᱜ ᱠᱟᱱᱟ, "ᱤᱧ ᱫᱚ ᱥᱟᱱᱛᱟᱞ ᱥᱚᱨᱮᱱ ᱠᱟᱹᱱᱟᱹᱧ᱾" ᱟᱨ ᱥᱟᱱᱛᱟᱞᱤ ᱵᱷᱟᱥᱟ ᱞᱟᱹᱜᱤᱫ ᱞᱤᱯᱤ ᱤᱫᱤ ᱠᱟᱛᱮ ᱡᱟᱦᱟᱸ ᱱᱤᱛᱚᱜ ᱞᱟᱹᱲᱦᱟᱹᱭ ᱪᱟᱞᱟᱜ ᱠᱟᱱᱟ, ᱚᱱᱟ ᱨᱮᱫᱚ ᱪᱮᱫ ᱦᱚᱸ ᱵᱟᱭ ᱪᱤᱠᱟᱹᱭᱮᱫᱟ᱾ ᱤᱧ ᱨᱚᱵᱤᱞᱟᱞ ᱦᱟᱸᱥᱫᱟ, NCERT Delhi, ᱡᱟᱫᱩᱭ ᱯᱤᱴᱟᱨᱟ ᱧᱩᱛᱩᱢᱟᱱ ᱢᱤᱫᱴᱮᱱ ᱯᱩᱛᱷᱤ ᱦᱤᱡᱩᱜ ᱠᱟᱱᱟ ᱦᱟᱸᱜ, ᱡᱟᱦᱟᱸ ᱫᱚ ᱥᱚᱨᱠᱟᱨᱤ ᱥᱠᱩᱞ ᱨᱮᱱ ᱥᱟᱱᱟᱢ ᱜᱤᱫᱽᱨᱟᱹ ᱠᱚ ᱯᱟᱲᱦᱟᱣ ᱦᱚᱪᱚ ᱠᱚᱣᱟ, ᱡᱟᱦᱟᱸ ᱫᱚ ᱚᱞ ᱪᱤᱠᱤ ᱛᱮ ᱤᱧ ᱦᱚᱧ ᱚᱞ ᱜᱚᱲᱚ ᱟᱠᱟᱱᱟ᱾ ᱤᱧ ᱨᱚᱵᱤᱞᱟᱞ ᱦᱟᱸᱥᱫᱟ ᱩᱱᱤ ᱠᱟᱱ ᱜᱤᱭᱟᱹᱧ, ᱡᱟᱦᱟᱸ ᱫᱚ ᱱᱚᱜᱼᱚᱭ ᱱᱤᱛᱚᱜ ᱵᱚᱱ ᱧᱮᱞ ᱮᱫᱟ, ᱦᱟᱱᱮ ᱯᱳᱥᱴᱟᱨ ᱨᱮ ᱪᱚᱴ ᱨᱮᱠᱚ ᱚᱞ ᱟᱠᱟᱫ ᱵᱚᱱ ᱚᱞ ᱪᱤᱠᱤ᱾ ᱚᱱᱟ ᱚᱞ ᱪᱤᱠᱤ ᱨᱮᱱᱟᱜ ᱡᱳᱨ ᱥᱳᱨ ᱵᱤᱨᱳᱫᱷ ᱚᱠᱟᱨᱮ ᱦᱩᱭᱩᱜ ᱠᱟᱱᱟ, ᱥᱟᱱᱟᱢ ᱦᱚᱲ ᱯᱮ ᱵᱟᱰᱟᱭ ᱜᱮᱭᱟ, ᱟᱨ ᱚᱱᱟ ᱫᱚ ᱦᱩᱭᱩᱜ ᱠᱟᱱᱟ ᱫᱩᱢᱠᱟ ᱨᱮ᱾ ᱚᱱᱟ SP college ᱨᱮᱱ ᱥᱴᱩᱰᱮᱱᱴ ᱠᱟᱱ ᱜᱤᱭᱟᱹᱧ, ᱟᱨ ᱚᱱᱟ SP college ᱨᱮᱱ ᱥᱴᱩᱰᱮᱱᱴ ᱥᱟᱶᱛᱮ ᱡᱟᱦᱟᱸᱭ ᱯᱨᱚᱯᱷᱮᱥᱚᱨ ᱠᱚ ᱵᱤᱨᱳᱫᱷ ᱮᱫᱟ, ᱩᱱᱠᱩ ᱡᱟᱦᱟᱸ ᱥᱩᱨ ᱥᱩᱯᱩᱨ ᱨᱮᱠᱚ ᱛᱟᱦᱮᱱ ᱠᱟᱱᱟ, ᱚᱱᱟ ᱟᱲᱮ ᱨᱮᱜᱮ ᱤᱧᱟᱹᱜ ᱦᱚᱸ ᱚᱲᱟᱜ ᱢᱮᱱᱟᱜᱼᱟ, ᱩᱱᱠᱩᱣᱟᱜ ᱥᱩᱨ ᱨᱮᱜᱮ ᱤᱧᱟᱹᱜ ᱨᱩᱢ ᱢᱮᱱᱟᱜᱼᱟ᱾ ᱟᱨ ᱦᱮᱸ, ᱩᱱᱠᱩ ᱠᱚ ᱞᱟᱹᱭᱟᱜ ᱠᱟᱱᱟ ᱚᱞ ᱪᱤᱠᱤ ᱫᱚ ᱚᱵᱳᱭᱜᱟᱱᱤᱠ ᱜᱮᱭᱟ᱾ ᱡᱚᱠᱷᱚᱱ ᱜᱮ ᱱᱚᱣᱟ ᱤᱫᱤ ᱠᱟᱛᱮ ᱩᱱᱠᱩ ᱠᱚ ᱵᱤᱨᱳᱫᱷ ᱠᱮᱫᱟ, ᱟᱯᱮᱧ ᱞᱟᱹᱭ ᱟᱯᱮᱭᱟ, ᱭᱟ ᱵᱷᱤᱰᱤᱭᱳ ᱠᱚᱨᱮ ᱯᱮ ᱧᱮᱞ ᱟᱠᱟᱫ ᱜᱮᱭᱟ ᱯᱟᱥᱮᱡ ᱪᱚ, ᱨᱚᱵᱤᱞᱟᱞ ᱦᱟᱸᱥᱫᱟ ᱭᱩᱴᱩᱵ ᱪᱮᱱᱮᱞ ᱨᱮ 3.5 ᱞᱟᱠᱷ ᱴᱟᱠᱟ ᱚᱞ ᱪᱤᱠᱤ ᱡᱩᱫᱤ ᱡᱟᱦᱟᱸᱭ ᱤᱧ ᱥᱟᱢᱟᱝ ᱨᱮ ᱚᱵᱳᱭᱜᱟᱱᱤᱠ ᱮ ᱥᱤᱫᱷ ᱫᱟᱲᱮᱭᱟᱜᱼᱟ, ᱯᱷᱟᱨᱥᱴ ᱯᱨᱟᱭᱤᱡᱽ 1.5 ᱞᱟᱠᱷ ᱴᱟᱠᱟ ᱧᱟᱢᱟ, ᱥᱮᱠᱮᱱᱰ ᱯᱨᱟᱭᱤᱡᱽ 1 ᱞᱟᱠᱷ ᱴᱟᱠᱟ ᱧᱟᱢᱟ ᱟᱨ ᱛᱷᱟᱨᱰ ᱯᱨᱟᱭᱤᱡᱽ 50,000 ᱴᱟᱠᱟ᱾ ᱢᱮᱱᱠᱷᱟᱱ ᱡᱟᱦᱟᱸ ᱫᱩᱢᱠᱟ ᱨᱮᱱ ᱦᱚᱲ ᱞᱟᱭᱤᱱ ᱨᱮᱠᱚ ᱞᱟᱜᱟᱜ ᱠᱟᱱ ᱛᱟᱦᱮᱱᱟ, ᱚᱞ ᱪᱤᱠᱤ ᱢᱩᱨᱫᱟᱵᱟᱫ, ᱢᱩᱨᱫᱟᱵᱟᱫ, ᱚᱞ ᱪᱤᱠᱤ ᱵᱟᱝ ᱢᱚᱡᱟ, ᱨᱚᱵᱤᱞᱟᱞ ᱥᱟᱢᱱᱮ ᱨᱮᱫᱚ ᱵᱟᱠᱚ ᱦᱮᱡ ᱫᱟᱲᱮᱭᱟᱫᱟ᱾ ᱟᱨᱮ ᱵᱚᱭᱦᱟ ᱠᱚ, ᱤᱧ ᱢᱟ ᱩᱱᱟᱹᱧ ᱢᱮᱛᱟ ᱠᱚ ᱠᱟᱱᱟ, ᱟᱯᱮ ᱡᱩᱫᱤ ᱫᱷᱚᱨᱚᱢ ᱯᱚᱨᱤᱵᱚᱨᱛᱚᱱ ᱠᱮᱫᱟ ᱯᱮ, ᱡᱟᱦᱟᱸᱭ ᱡᱩᱫᱤ ᱫᱷᱚᱨᱚᱢ ᱯᱚᱨᱤᱵᱚᱨᱛᱚᱱ ᱦᱚᱲ ᱦᱚᱸ ᱢᱮᱱᱟᱜ ᱠᱚᱣᱟ, ᱟᱞᱚᱯᱮ ᱨᱟᱸᱜᱟᱜ ᱛᱟᱵᱚᱱᱟ, ᱢᱮᱱᱠᱷᱟᱱ ᱤᱧᱟᱹᱜ ᱴᱟᱨᱜᱮᱴ ᱫᱚ ᱚᱱᱟ ᱠᱟᱱ ᱜᱮᱭᱟ᱾ ᱟᱨ ᱤᱧ ᱵᱟᱲᱟᱭᱟ ᱩᱱᱠᱩ ᱵᱟᱠᱚ ᱦᱤᱡᱩᱜᱼᱟ ᱱᱚᱰᱮ᱾ ᱢᱮᱛᱟ ᱠᱚ ᱠᱟᱹᱱᱟᱹᱧ, ᱡᱩᱫᱤ ᱫᱷᱚᱨᱚᱢ ᱯᱮ ᱯᱚᱨᱤᱵᱚᱨᱛᱚᱱ ᱠᱮᱫᱟ, ᱚᱱᱟ ᱠᱷᱟᱹᱛᱤᱨ ᱚᱞ ᱪᱤᱠᱤ ᱯᱮ ᱵᱤᱨᱳᱫᱷ ᱮᱫᱟ ᱯᱮ᱾ 2 ᱫᱤᱱ ᱞᱟᱹᱜᱤᱫ ᱢᱩᱨᱢᱩ, ᱴᱩᱰᱩ, ᱵᱟᱥᱠᱤ, ᱥᱚᱨᱮᱱ ᱵᱟᱹᱜᱤ ᱞᱟᱜᱟᱭ ᱯᱮ᱾ 2 ᱫᱤᱱ ᱞᱟᱹᱜᱤᱫ ST category certificate ᱟᱞᱚ ᱯᱮ ᱵᱮᱱᱟᱣ ᱞᱟᱜᱟᱭᱟ᱾ ᱛᱚᱵᱮ ᱮᱱᱟᱝ ᱯᱮ ᱵᱩᱡᱷᱟᱹᱣᱟ ᱛᱤᱱᱟᱹᱜ ᱫᱟᱜ ᱨᱮᱱ ᱦᱟᱹᱠᱩ ᱠᱟᱱᱟ ᱯᱮ᱾ ᱥᱟᱹᱨᱤ ᱠᱟᱛᱷᱟ ᱠᱟᱱᱟ ᱥᱮ ᱵᱟᱝ? ᱥᱟᱱᱛᱷᱟᱞᱤ ᱵᱷᱟᱥᱟ, ᱟᱨᱮ ᱵᱚᱭᱦᱟ ᱠᱚ, ᱡᱟᱦᱟᱸ ᱥᱟᱱᱛᱷᱟᱞᱤ ᱵᱷᱟᱥᱟ ᱞᱟᱹᱜᱤᱫ ᱛᱮ ᱡᱩᱫᱤ ᱢᱟᱱ ᱞᱤᱭᱟ ᱱᱤᱛᱚᱜ ᱨᱟᱸᱪᱤ ᱯᱮ ᱪᱟᱞᱟᱣ ᱟᱠᱟᱱ ᱜᱮᱭᱟ ᱥᱟᱱᱟᱢ ᱦᱚᱲ, ᱨᱟᱸᱪᱤ ᱨᱮᱱᱟᱜ ᱨᱮᱞᱣᱮ ᱥᱴᱮᱥᱚᱱ ᱜᱮᱴ ᱨᱮᱯᱮ ᱩᱰᱩᱠᱚᱜᱼᱟ, ᱚᱸᱰᱮ ᱠᱚ ᱚᱞ ᱟᱠᱟᱫᱟ ᱡᱚᱦᱟᱨ᱾ ᱢᱮᱱᱠᱷᱟᱱ ᱚᱱᱟ ᱡᱚᱦᱟᱨ ᱪᱮᱫ ᱛᱮ ᱚᱞ ᱟᱠᱟᱱᱟ? ᱡᱚᱦᱟᱨ ᱫᱚ ᱫᱮᱣᱱᱟᱜᱽᱨᱤ ᱛᱮ ᱚᱞ ᱟᱠᱟᱱᱟ᱾ ᱪᱮᱫ ᱵᱷᱟᱥᱟ ᱨᱮᱱᱟᱜ ᱠᱟᱱᱟ? ᱚᱠᱚᱭᱟᱜ ᱠᱟᱱᱟ? ᱟᱵᱚᱣᱟᱜ ᱠᱟᱱᱟ᱾ ᱟᱵᱚᱣᱟᱜ ᱜᱮ ᱵᱟᱹᱱᱩᱜᱼᱟ᱾ ᱮᱱᱟᱱ ᱜᱮ ᱟᱵᱚᱨᱮᱱ ᱢᱟᱱᱚᱛᱟᱱ ᱢᱚᱝᱜᱚᱞ ᱢᱟᱹᱡᱷᱤ ᱜᱚᱢᱠᱮ ᱛᱟᱹᱠᱤᱱ ᱠᱤᱱ ᱞᱟᱹᱭ ᱠᱮᱫᱟ, ᱡᱟᱦᱟᱸ ᱯᱚᱭᱥᱟ, ᱡᱟᱦᱟᱸ ᱵᱚᱱ ᱞᱟᱹᱭᱟᱜ ᱠᱟᱱᱟ ᱱᱚᱣᱟ ᱜᱮ ᱛᱟᱵᱚᱱ ᱥᱟᱱᱟᱢᱟᱜ, ᱚᱱᱟ ᱯᱚᱭᱥᱟ ᱨᱮ ᱟᱵᱚᱣᱟᱜ ᱚᱞ ᱪᱤᱠᱤ ᱛᱮ ᱚᱞ ᱟᱠᱟᱱᱟ ᱪᱮᱠᱟ? ᱚᱱᱟ ᱞᱟᱹᱜᱤᱫ ᱛᱮ ᱱᱤᱛᱚᱜ ᱵᱚᱱ ᱞᱟᱹᱲᱦᱟᱹᱭ ᱠᱟᱱᱟ ᱪᱮᱠᱟ? ᱚᱱᱟ ᱠᱷᱟᱹᱛᱤᱨ ᱤᱧ ᱢᱮᱱᱟ ᱵᱚᱭᱦᱟ ᱢᱤᱥᱤ ᱠᱚ, ᱪᱟᱸᱫᱚ ᱵᱟᱨᱟᱵᱟᱨᱤ ᱜᱚ ᱵᱟᱵᱟ ᱠᱚ, ᱦᱤᱡᱩᱜ ᱠᱟᱱ ᱫᱤᱱ ᱨᱮᱫᱚ ᱡᱟᱦᱟᱸ 100 ᱵᱚᱪᱷᱚᱨ ᱯᱟᱨᱚᱢᱮᱱᱟ, ᱱᱤᱛ ᱦᱟᱹᱵᱤᱡ ᱛᱮᱦᱚᱸ ᱚᱠᱚᱭ ᱦᱚᱸ ᱨᱟᱡᱽ ᱵᱷᱟᱥᱟ ᱨᱮ ᱞᱤᱯᱤ ᱞᱮᱠᱟᱛᱮ ᱵᱟᱠᱚ ᱮᱢ ᱟᱠᱟᱫ ᱵᱚᱱᱟ᱾ ᱱᱚᱣᱟ ᱥᱟᱹᱨᱤ ᱠᱟᱛᱷᱟ᱾ ᱱᱤᱛ ᱦᱚᱸ ᱫᱩᱢᱠᱟ ᱨᱮᱱᱟᱜ ᱨᱮᱞᱣᱮ ᱥᱴᱮᱥᱚᱱ ᱨᱮ ᱡᱩᱫᱤ ᱟᱞᱮ ᱫᱤᱱ ᱨᱟᱛ ᱮᱠ ᱠᱟᱛᱮ ᱞᱮ ᱚᱞ ᱦᱚᱪᱚ ᱠᱮᱫᱟ ᱚᱞ ᱪᱤᱠᱤ, ᱫᱚᱥᱟᱨ ᱦᱤᱞᱳᱜ ᱚᱱᱟ ᱧᱤᱫᱟᱹ ᱵᱷᱤᱛᱨᱤ ᱛᱮᱜᱮ ᱰᱩᱢᱠᱟ ᱠᱮᱫᱟ ᱠᱚ, ᱫᱚ ᱵᱚᱫᱚᱞ ᱠᱚ ᱰᱚ ᱠᱟᱫᱟ᱾ ᱟᱫᱚᱧ ᱢᱮᱛᱟᱣ ᱠᱚ ᱠᱟᱱᱟ, ᱮ ᱞᱮᱞᱦᱟ, ᱡᱩᱫᱤ ᱫᱚ ᱵᱚᱫᱚᱞᱮᱢ ᱰᱚ ᱠᱮᱫᱟ, ᱞᱤᱯᱤ ᱢᱟ ᱵᱟᱢ ᱪᱮᱧᱡᱽ ᱞᱮᱫᱟ, ᱟᱫᱚ ᱪᱤᱠᱟᱢ ᱞᱟᱹᱭᱟᱹᱧᱟ ᱡᱮ ᱢᱮᱱᱛᱮ ᱟᱢ ᱫᱚ ᱚᱱᱟ ᱫᱚ ᱥᱟᱱᱛᱷᱟᱞᱤᱭᱟᱜ ᱠᱟᱱᱟ? ᱞᱟᱹᱭᱟᱜ ᱠᱟᱱᱟ ᱠᱚ, ᱵᱟᱝ, ᱱᱚᱣᱟ ᱫᱚ ᱥᱟᱱᱛᱷᱟᱞᱤᱭᱟᱜ ᱠᱟᱱᱟ᱾ ᱥᱟᱱᱛᱷᱟᱞᱤ ᱞᱟᱹᱜᱤᱫ ᱛᱮᱫᱚ ᱥᱟᱱᱛᱷᱟᱞᱤ ᱟᱵᱚᱣᱟᱜ ᱞᱤᱯᱤ ᱢᱮᱱᱟᱜ ᱛᱟᱵᱚᱱᱟ, ᱟᱵᱚᱣᱟᱜ ᱪᱤᱠᱤ ᱢᱮᱱᱟᱜ ᱛᱟᱵᱚᱱᱟ᱾ ᱟᱵᱚᱣᱟᱜ ᱪᱤᱠᱤ ᱤᱫᱤ ᱠᱟᱛᱮ ᱡᱩᱫᱤ ᱵᱟᱵᱚᱱ ᱞᱟᱦᱟᱭᱟ, ᱟᱵᱚᱣᱟᱜ ᱪᱤᱠᱤ ᱜᱮ ᱵᱟᱝᱵᱚᱱ ᱵᱟᱧᱪᱟᱣᱟ, ᱮᱱᱠᱷᱟᱱ ᱪᱮᱫ ᱞᱟᱹᱜᱤᱫ? ᱦᱩᱞᱜᱟᱹᱨᱤᱭᱟᱹ ᱵᱟᱵᱟ ᱥᱤᱫᱩ ᱠᱟᱹᱱᱦᱩ ᱛᱟᱠᱚ ᱠᱚ ᱢᱮᱱ ᱦᱚᱴᱚ ᱞᱮᱫᱟ, ᱚᱛ ᱦᱟᱥᱟ ᱞᱟᱹᱜᱤᱫ, ᱢᱤᱦᱩ ᱢᱮᱨᱚᱢ ᱞᱟᱹᱜᱤᱫ, ᱮᱨᱟ ᱦᱚᱯᱚᱱ ᱞᱟᱹᱜᱤᱫ ᱨᱚᱯᱷᱟ ᱠᱚᱣᱟ ᱵᱚᱱ, ᱦᱩᱞ ᱜᱮᱭᱟ ᱵᱚᱱ᱾ ᱢᱮᱱᱠᱷᱟᱱ ᱚᱱᱟ ᱫᱩᱢᱠᱟ ᱨᱮᱱ ᱦᱚᱲ ᱡᱩᱫᱤ ᱩᱱᱟᱹᱜ ᱡᱟᱜᱽᱨᱩᱠ ᱢᱮᱱᱟᱜ ᱠᱚᱣᱟ ᱥᱮ ᱩᱱᱠᱩ ᱯᱨᱚᱯᱷᱮᱥᱚᱨ ᱡᱟᱦᱟᱸᱭ ᱠᱚ ᱞᱟᱹᱭᱟᱜ ᱠᱟᱱᱟ ᱡᱮ ᱢᱮᱱᱛᱮ ᱚᱞ ᱪᱤᱠᱤ ᱫᱚ ᱵᱟᱝ ᱥᱟᱹᱦᱤᱭᱟ, ᱟᱯᱮ ᱞᱟᱹᱭ ᱠᱟᱛᱮ ᱟᱥᱪᱚᱨᱭᱚ ᱯᱮ ᱵᱩᱡᱷᱟᱹᱣᱟ, ᱯᱟᱥᱮᱡ ᱪᱚ ᱢᱤᱫ ᱜᱷᱟᱹᱲᱤ ᱵᱷᱟᱵᱽᱱᱟ ᱯᱮ ᱵᱩᱡᱷᱟᱹᱣᱟ᱾ ᱜᱚᱜᱚ ᱦᱚᱲᱟᱜ ᱴᱟᱭᱴᱮᱞ ᱫᱚ ᱢᱮᱱᱟᱜ ᱛᱟᱠᱚᱣᱟ ᱢᱩᱨᱢᱩ, ᱴᱩᱰᱩ, ᱵᱟᱥᱠᱮ, ᱟᱨ ᱵᱟᱵᱟ ᱦᱚᱲᱟᱜ ᱫᱚ ᱦᱮᱱᱟᱜ ᱛᱟᱠᱚᱣᱟ ᱟᱱᱥᱟᱨᱤ, ᱵᱟᱵᱟ ᱦᱚᱲᱟᱜ ᱫᱚ ᱦᱮᱱᱟᱜ ᱛᱟᱠᱚᱣᱟ ᱠᱩᱢᱟᱨ᱾ ᱚᱱᱟ ᱪᱤᱠᱟᱹᱭᱮᱱᱟ? ᱟᱨᱮ ᱵᱚᱭᱦᱟ, ᱩᱱᱟᱹᱜ ᱡᱩᱫᱤ ᱡᱟᱜᱽᱨᱩᱠ ᱢᱮᱱᱟᱜ ᱯᱮᱭᱟ, ᱟᱯᱮᱭᱟᱜ ᱛᱷᱟᱹᱨᱤ ᱫᱟᱠᱟ ᱠᱚ ᱡᱚᱡᱚᱢ ᱠᱟᱱᱟ, ᱩᱱᱠᱩ ᱵᱟᱨᱮᱛᱮ ᱠᱟᱹᱵᱷᱤ ᱜᱤᱫᱽᱨᱟᱹ ᱠᱚᱞᱮᱡᱽ ᱨᱮᱱ ᱠᱚᱲᱟ ᱠᱩᱲᱤ ᱯᱮ ᱤᱫᱤᱭᱮᱫ ᱠᱚᱣᱟ ᱚᱞ ᱪᱤᱠᱤ ᱵᱤᱨᱳᱫᱷ, ᱛᱚᱵᱮ ᱚᱱᱟ ᱠᱚ ᱤᱫᱤ ᱠᱟᱛᱮ ᱵᱟᱯᱮ ᱤᱫᱤ ᱠᱮᱠᱚ? ᱡᱷᱟᱲᱠᱷᱚᱸᱰ ᱨᱮ ᱞᱟᱹᱭ ᱯᱮ, ᱪᱮᱫ ᱡᱤᱱᱤᱥ ᱨᱮᱱᱟᱜ ᱠᱟᱹᱢᱤ ᱦᱮᱱᱟᱜᱼᱟ? ᱵᱟᱝ ᱫᱚ ᱥᱳᱱᱟ, ᱨᱩᱯᱟᱹ, ᱦᱤᱨᱟᱹ, ᱢᱚᱛᱤ᱾ ᱮᱱᱛᱮ ᱨᱮᱦᱚᱸ ᱡᱷᱟᱲᱠᱷᱚᱸᱰ ᱨᱮᱱ ᱫᱟᱫᱟ ᱛᱟᱠᱚ ᱠᱟᱞᱟᱝ ᱰᱚᱞᱟ᱾ ᱮᱱᱛᱮ ᱨᱮᱦᱚᱸ ᱡᱷᱟᱲᱠᱷᱚᱸᱰ ᱨᱮᱱ ᱫᱟᱫᱟ ᱛᱟᱠᱚ, ᱡᱟᱦᱟᱸᱭ ᱡᱷᱟᱲᱠᱷᱚᱸᱰ ᱨᱮᱱ ᱢᱩᱞ ᱵᱟᱥᱤ ᱠᱟᱱᱟ ᱵᱚᱱ, ᱡᱟᱦᱟᱸᱭ ᱡᱷᱟᱲᱠᱷᱚᱸᱰ ᱨᱮᱱᱟᱜ ᱢᱩᱞ ᱵᱷᱟᱥᱟ ᱠᱟᱱ ᱛᱟᱠᱚᱣᱟ, ᱩᱱᱠᱩ ᱦᱚᱸ ᱡᱩᱫᱤ ᱱᱚᱝᱠᱟ ᱡᱟᱦᱟᱱᱟᱜ ᱠᱚ ᱯᱨᱳᱜᱨᱟᱢ ᱫᱟ, ᱮᱱᱛᱮ ᱨᱮᱦᱚᱸ ᱠᱳᱱᱳ ᱯᱩᱞᱤᱥ ᱯᱨᱚᱥᱟᱥᱚᱱ ᱵᱟᱹᱱᱩᱜᱼᱟ᱾ ᱱᱤᱭᱟᱹ ᱡᱤᱱᱤᱥ ᱜᱮᱯᱮ ᱧᱮᱞᱟ, ᱦᱤᱱᱫᱩ ᱫᱷᱚᱨᱚᱢ ᱨᱮ ᱡᱩᱫᱤ ᱢᱤᱫᱴᱮᱱ ᱦᱚᱱᱩᱢᱟᱱ ᱢᱚᱱᱫᱤᱨ ᱨᱮ ᱯᱩᱡᱟᱹ ᱦᱩᱭᱩᱜ ᱵᱟᱝ, ᱠᱳᱱᱟᱪ ᱠᱳᱱᱟᱪ ᱨᱮ ᱯᱩᱱᱭᱟ ᱠᱟᱛᱮ ᱯᱩᱞᱤᱥ ᱦᱚᱸᱠᱚ ᱛᱟᱦᱮᱱᱟ᱾ ᱱᱚᱣᱟ ᱠᱚ ᱡᱤᱱᱤᱥ ᱞᱟᱹᱜᱤᱫ ᱛᱮᱫᱚ ᱪᱮᱫ ᱪᱮᱠᱟ ᱦᱩᱭᱩᱜ ᱛᱟᱵᱚᱱᱟ? ᱟᱵᱚ ᱡᱩᱢᱤᱫᱚᱜ ᱦᱩᱭᱩᱜ ᱛᱟᱵᱚᱱᱟ, ᱟᱵᱚ ᱮᱠᱛᱟ ᱦᱩᱭᱩᱜ ᱛᱟᱵᱚᱱᱟ᱾ ᱢᱮᱱᱟᱯᱮ, ᱮᱠᱛᱟ ᱟᱨ ᱡᱩᱢᱤᱫ ᱫᱚ ᱪᱮᱫ ᱠᱟᱱᱟ? ᱮᱠᱛᱟ ᱟᱨ ᱡᱩᱢᱤᱫ ᱜᱮ ᱠᱟᱱᱟ ᱚᱞ ᱪᱤᱠᱤ᱾ ᱢᱮᱱᱟᱯᱮ ᱪᱮᱫ ᱞᱮᱠᱟᱛᱮ? ᱛᱚᱵᱮ ᱚᱱᱟ ᱫᱚ ᱵᱩᱡᱷᱟᱹᱣ ᱧᱚᱜ ᱯᱮ ᱛᱷᱚᱲᱟ᱾ ᱩᱲᱤᱥᱥᱟ ᱨᱮᱱ ᱦᱚᱲ ᱢᱮᱱᱟᱜ ᱵᱚᱱᱟ, ᱥᱟᱱᱛᱷᱟᱞᱤ ᱠᱚ ᱨᱚᱲᱮᱫ ᱛᱟᱦᱮᱱᱟ, ᱢᱮᱱᱠᱷᱟᱱ ᱠᱤᱪᱷᱩ ᱜᱟᱱ ᱠᱚ ᱚᱞᱮᱫ ᱛᱟᱦᱮᱱᱟ ᱪᱮᱫ ᱛᱮ? ᱳᱲᱤᱭᱟ ᱛᱮ᱾ ᱚᱱᱠᱟᱜᱮ ᱵᱟᱝᱜᱟᱞ ᱨᱮᱱ ᱦᱚᱲ ᱦᱮᱱᱟᱜ ᱠᱚᱣᱟ, ᱥᱟᱱᱛᱷᱟᱞᱤ ᱯᱩᱛᱷᱤ ᱠᱚ ᱚᱞ ᱟᱠᱟᱫᱟ ᱱᱤᱛ ᱦᱚᱸ᱾ ᱪᱮᱫ ᱵᱷᱟᱥᱟ ᱛᱮ? ᱵᱷᱟᱥᱟ ᱫᱚ ᱥᱟᱱᱛᱷᱟᱞᱤ ᱠᱟᱱᱟ ᱟᱨ ᱞᱤᱯᱤ ᱫᱚ ᱵᱟᱝᱞᱟ ᱠᱟᱱᱟ᱾ ᱚᱱᱠᱟᱜᱮ ᱟᱞᱮ ᱡᱷᱟᱲᱠᱷᱚᱸᱰ ᱨᱮ, ᱟᱞᱮ ᱫᱩᱢᱠᱟ ᱡᱮᱞᱟ ᱨᱮ ᱞᱟᱹᱭᱟᱹᱜ ᱠᱟᱱᱟᱞᱮ ᱪᱮᱫ ᱞᱮᱠᱟ? ᱚᱞᱟᱹᱧ ᱵᱷᱟᱹᱭ ᱥᱟᱱᱛᱷᱟᱞᱤ ᱛᱮ᱾ ᱡᱟᱦᱟᱸᱭ ᱥᱟᱱᱛᱷᱟᱞᱤ ᱨᱮᱱ ᱯᱨᱚᱯᱷᱮᱥᱚᱨ ᱠᱚ ᱵᱤᱨᱳᱫᱷ ᱮᱫᱟ, ᱟᱯᱮ ᱢᱟᱛᱚ ᱥᱤᱫᱷᱟᱹ ᱯᱮ ᱵᱩᱡᱷᱟᱹᱣᱮᱫ ᱠᱟᱱ ᱜᱮᱭᱟ, ᱥᱟᱱᱛᱷᱟᱞᱤ ᱨᱮᱱ ᱯᱨᱚᱯᱷᱮᱥᱚᱨ ᱠᱟᱱᱟ ᱠᱚ᱾ ᱥᱟᱱᱛᱷᱟᱞᱤ ᱨᱮᱱ ᱯᱨᱚᱯᱷᱮᱥᱚᱨ ᱠᱟᱱᱟ ᱠᱚ, ᱥᱟᱱᱛᱷᱟᱞᱤ ᱨᱮᱱᱟᱜ ᱪᱤᱠᱤ ᱠᱚ ᱵᱤᱨᱳᱫᱷ ᱮᱫᱟ, ᱢᱟᱱᱮ ᱫᱚ ᱦᱩᱭᱩᱜ ᱠᱟᱱᱟ ᱪᱮᱫ ᱞᱮᱠᱟ? ᱡᱤᱡᱚ ᱫᱟᱨᱮ ᱨᱮᱱᱟᱜ ᱪᱚᱴ ᱱᱟᱠᱷᱟ ᱡᱤᱡᱚ ᱥᱮᱱᱟᱜ ᱫᱚᱠᱚ ᱢᱮᱱᱫᱟ, ᱡᱤᱡᱚ ᱫᱚᱞᱮ ᱡᱚᱢ ᱜᱮᱭᱟ ᱟᱨ ᱫᱟᱨᱮ ᱫᱚᱞᱮ ᱢᱟᱜᱟ᱾ ᱤᱧᱤᱧ ᱢᱮᱱᱮᱫ ᱛᱟᱦᱮᱱᱟ, ᱡᱮᱢᱚᱱ ᱫᱩᱢᱠᱟ ᱨᱮᱱ ᱦᱮᱱᱟᱜ ᱞᱮᱭᱟ, ᱟᱞᱮ ᱞᱮ ᱢᱮᱱᱟ, ᱟᱞᱮ ᱫᱚ ᱫᱮᱣᱱᱟᱜᱽᱨᱤ ᱛᱮᱞᱮ ᱚᱞᱟ, ᱟᱞᱮ ᱫᱚ ᱨᱳᱢᱟᱱ ᱛᱮᱞᱮ ᱚᱞᱟ᱾ ᱛᱚᱵᱮ ᱧᱮᱞ ᱯᱮ, ᱥᱟᱱᱟᱢ ᱥᱟᱱᱛᱷᱟᱞ ᱵᱚᱱ ᱦᱟᱹᱴᱤᱧ ᱮᱱᱟ᱾ ᱱᱚᱣᱟ ᱡᱤᱱᱤᱥ ᱜᱮ ᱢᱟ ᱦᱩᱫᱤᱥ ᱯᱮ, ᱢᱤᱫᱴᱮᱱ ᱯᱩᱛᱷᱤ ᱵᱚᱱ ᱚᱞᱟ, ᱡᱟᱦᱟᱱ ᱯᱩᱛᱷᱤ ᱜᱮ, ᱪᱟᱦᱮ ᱳᱰᱤᱥᱟ ᱨᱮᱱ ᱠᱚ ᱚᱞ, ᱪᱟᱦᱮ ᱟᱥᱟᱢ ᱨᱮᱱ ᱠᱚ ᱚᱞ, ᱪᱟᱦᱮ ᱱᱮᱯᱟᱞ ᱨᱮᱱ ᱠᱚ ᱚᱞ, ᱪᱟᱦᱮ ᱥᱟᱱᱛᱷᱟᱞ ᱯᱟᱨᱜᱟᱱᱟ ᱨᱮᱱ ᱠᱚ ᱚᱞ, ᱪᱟᱦᱮ ᱱᱚᱰᱮᱱ ᱠᱚ ᱚᱞ, ᱢᱮᱱᱠᱷᱟᱱ ᱪᱮᱫ ᱛᱮᱠᱚ ᱚᱞᱟ? ᱚᱞ ᱪᱤᱠᱤ ᱛᱮ᱾ ᱟᱨ ᱡᱟᱦᱟᱸ ᱦᱤᱞᱳᱜ ᱚᱞ ᱪᱤᱠᱤ ᱛᱮᱵᱚᱱ ᱚᱞᱟ, ᱪᱤᱠᱟ ᱵᱟᱵᱚᱱ ᱡᱩᱢᱤᱫ ᱮᱱᱟ? ᱤᱧ ᱠᱚ ᱞᱟᱹᱭᱟᱹᱧ ᱠᱟᱱᱟ, ᱢᱮᱱ ᱫᱚᱠᱚ, "ᱟᱢ ᱫᱚ ᱪᱮᱫ ᱞᱮᱠᱟᱱ ᱤᱭᱩᱴᱩᱵᱟᱨ ᱦᱳ, ᱡᱟᱦᱟᱸᱭ ᱫᱚ ᱦᱚᱲᱮᱢ ᱮᱜᱮᱨ ᱵᱟᱲᱟᱭᱮᱫ ᱠᱚᱣᱟ?" ᱢᱮᱱᱫᱟᱹᱧ, ᱮᱜᱮᱨ ᱨᱮᱱᱟᱜ ᱫᱚ ᱪᱮᱫ ᱠᱟᱱᱟ? ᱟᱯᱮ ᱜᱮ ᱴᱷᱟᱶ ᱯᱮ ᱮᱢᱚᱜ ᱠᱟᱱᱟ᱾ ᱫᱩᱢᱠᱟ ᱨᱮᱱᱟᱜ ᱞᱟᱹᱭ ᱠᱟᱛᱮ ᱚᱥᱩᱵᱤᱫᱷᱟ ᱯᱮ ᱵᱩᱡᱷᱟᱹᱣᱟ᱾ ᱫᱟᱫᱟ ᱛᱟᱹᱠᱤᱱ ᱵᱟᱹᱠᱤᱱ ᱞᱟᱹᱭ ᱥᱮᱞᱮᱫ ᱞᱮᱫᱟ᱾ ᱫᱩᱢᱠᱟ ᱨᱮᱱᱟᱜ ᱡᱟᱦᱮᱨ ᱜᱟᱲ, ᱫᱩᱢᱠᱟ ᱨᱮᱱᱟᱜ ᱢᱟᱹᱡᱷᱤ ᱛᱷᱟᱱ ᱤᱥᱟᱹᱭ ᱦᱚᱲ ᱠᱚ ᱴᱟᱨᱜᱮᱴ ᱟᱠᱟᱫᱟ᱾ ᱦᱩᱫᱤᱥ ᱫᱟᱲᱮᱭᱟᱜ ᱠᱟᱱᱟ ᱯᱮ? ᱟᱨ ᱱᱤᱛᱚᱜ ᱚᱞ ᱫᱚᱦᱚ ᱠᱟᱜ ᱯᱮ, ᱡᱟᱦᱟᱸ ᱮᱥᱯᱤ ᱠᱚᱞᱮᱡᱽ ᱫᱩᱢᱠᱟ ᱦᱮᱱᱟᱜ ᱥᱮ, ᱚᱸᱰᱮ ᱦᱤᱡᱩᱜ ᱠᱟᱱ ᱫᱤᱱ ᱨᱮ ᱭᱟ ᱛᱚ ᱚᱸᱰᱮᱱ ᱠᱚ ᱯᱨᱚᱯᱷᱮᱥᱚᱨ ᱪᱮᱫ ᱠᱚ ᱢᱮᱱᱟᱧ ᱞᱟᱹᱭ ᱟᱯᱮᱭᱟ, संथाली भाषा के लिए उर्दू लिपि सही है᱾ ᱱᱤᱛᱚᱜ ᱠᱚ ᱢᱮᱱ ᱫᱟ ᱛᱚ ᱫᱮᱣᱱᱟᱜᱽᱨᱤ ᱟᱨ ᱨᱳᱢᱟᱱ ᱥᱟᱦᱤᱭᱟ, ᱩᱱᱠᱩ ᱩᱨᱫᱩ ᱛᱮᱠᱚ ᱚᱞᱟ᱾ ᱟᱨ ᱵᱟᱯᱮ ᱯᱟᱹᱛᱭᱟᱹᱜ ᱠᱟᱱ ᱠᱷᱟᱱ ᱚᱞ ᱫᱚᱦᱚ ᱠᱟᱜ ᱯᱮ᱾ ᱱᱚᱜᱼᱚ ᱱᱩᱱᱟᱹᱜ ᱵᱟᱹᱲᱤᱡ ᱠᱚ ᱠᱟᱹᱢᱤᱭᱮᱫᱟ, ᱟᱵᱚᱨᱮᱱ ᱟᱵᱚ ᱴᱷᱮᱡ ᱜᱮ ᱵᱟᱹᱭᱨᱤ ᱢᱮᱱᱟᱜ ᱠᱚᱣᱟ᱾ ᱚᱱᱟ ᱠᱷᱟᱹᱛᱤᱨ ᱛᱮ ᱱᱤᱛᱚᱜ 100 ᱥᱟᱞ ᱯᱟᱨᱚᱢᱮᱱᱟ, ᱮᱱᱛᱮ ᱨᱮᱦᱚᱸ ᱚᱠᱟ ᱨᱮᱦᱚᱸ ᱨᱟᱡᱽ ᱵᱷᱟᱥᱟ ᱨᱮ ᱞᱤᱯᱤ ᱜᱮ ᱵᱟᱵᱚᱱ ᱧᱟᱢ ᱞᱮᱫᱟ᱾ ᱡᱟᱦᱟᱸ ᱡᱷᱟᱲᱠᱷᱚᱸᱰ ᱨᱮᱵᱚᱱ ᱞᱟᱹᱭᱟᱜ ᱠᱟᱱᱟ, "ᱦᱟᱢ ᱞᱳᱜ ᱡᱷᱟᱲᱠᱷᱚᱸᱰ ᱠᱮ ᱢᱩᱞ ᱵᱟᱥᱤ ᱦᱮᱸ, ᱡᱷᱟᱲᱠᱷᱚᱸᱰ ᱠᱮ ᱱᱤᱵᱟᱥᱤ ᱦᱮᱸ", ᱢᱮᱱᱠᱷᱟᱱ ᱚᱸᱰᱮ ᱦᱚᱸ ᱱᱤᱛ ᱦᱟᱹᱵᱤᱡ ᱛᱮ ᱵᱟᱝ ᱚᱞᱚᱜ ᱠᱟᱱ ᱛᱟᱵᱚᱱᱟ᱾ ᱨᱮᱞᱣᱮ ᱥᱴᱮᱥᱚᱱ ᱨᱮᱠᱚ ᱚᱞᱮᱫ ᱠᱷᱟᱱ ᱧᱤᱫᱟᱹ ᱧᱤᱫᱟᱹ ᱠᱚ ᱢᱮᱴᱟᱣ ᱫᱟ᱾ ᱠᱳᱱᱳ ᱟᱡᱤᱵᱚᱱ ᱠᱟᱨᱟᱵᱟᱥ ᱵᱟᱠᱚ ᱮᱢᱟᱣᱟᱠᱚ ᱠᱟᱱᱟ᱾ ᱱᱤᱛ ᱜᱮ ᱢᱤᱫᱴᱮᱱ ᱫᱤᱠᱩ ᱜᱤᱫᱽᱨᱟᱹ ᱨᱮᱱ ᱠᱩᱲᱤ ᱦᱚᱲ ᱥᱮ ᱠᱚᱲᱟ ᱦᱚᱲ ᱪᱮᱛᱟᱱ ᱨᱮ ᱚᱛᱛᱟᱪᱟᱨ ᱛᱮ ᱧᱤᱫᱟᱹ ᱵᱷᱤᱛᱨᱤ ᱛᱮᱠᱚ ᱜᱚᱡ ᱜᱤᱰᱤ ᱠᱟᱵᱚᱱᱟ᱾ ᱟᱵᱚᱣᱟᱜ ᱪᱤᱠᱤ ᱢᱮᱴᱟᱣᱱᱟ ᱢᱤᱫ ᱧᱤᱫᱟᱹ ᱨᱮ᱾ ᱫᱩᱢᱠᱟ ᱨᱮᱱ ᱟᱞᱮ ᱞᱮᱠᱟᱱ ᱢᱚᱬᱮ ᱠᱷᱚᱱ ᱪᱷᱚᱴᱤ ᱠᱚᱲᱟ ᱠᱷᱚᱱ ᱢᱤᱫᱴᱮᱱ ᱦᱚᱸ ᱵᱟᱵᱟ ᱦᱚᱲ ᱭᱟ ᱫᱟᱫᱟ ᱦᱚᱲ ᱵᱟᱠᱚ ᱩᱰᱩᱠ ᱞᱮᱱᱟ ᱡᱮ ᱢᱮᱱᱛᱮ ᱫᱮᱞᱟ ᱫᱚᱥᱟᱨ ᱦᱤᱞᱳᱜ ᱵᱚᱱ ᱟᱱᱫᱳᱞᱚᱱ ᱢᱟ᱾ ᱟᱞᱮ ᱞᱮ ᱪᱟᱞᱟᱣᱱᱟ, ᱛᱚᱵ ᱡᱟᱠᱮ ᱩᱱᱤ ᱠᱚ ᱜᱤᱨᱟᱯᱛᱟᱨ ᱠᱮᱫᱮᱭᱟ᱾ ᱢᱮᱱᱠᱷᱟᱱ ᱩᱱᱠᱩ ᱤᱥᱟᱹᱭᱟᱜ ᱤᱱᱟᱹᱜ ᱥᱚᱠᱛᱤ ᱦᱩᱭ ᱠᱟᱱ ᱛᱟᱠᱚᱣᱟ, ᱫᱟᱲᱮ ᱦᱩᱭ ᱠᱟᱱᱟ, 7000 ᱴᱟᱠᱟ ᱮᱢ ᱠᱟᱛᱮ ᱩᱱᱤ ᱦᱚᱲ ᱠᱚ ᱩᱰᱩᱠ ᱠᱮᱫᱮᱭᱟ᱾ ᱟᱨ ᱤᱧ ᱢᱟ ᱠᱷᱩᱫ ᱫᱷᱩᱢᱠᱤᱧ ᱮᱢᱟᱣᱟᱫᱮ ᱛᱟᱦᱮᱱᱟ ᱯᱷᱳᱱ ᱨᱮ, "ᱮ ᱵᱷᱟᱭᱭᱟ, ᱡᱩᱫᱤ ᱟᱢ ᱡᱤᱣᱤᱫ ᱥᱟᱱᱟᱭᱮᱫ ᱢᱮᱭᱟ ᱥᱮ, ᱚᱞ ᱪᱤᱠᱤ ᱥᱟᱯᱳᱨᱴ ᱢᱮ, ᱟᱨ ᱵᱟᱠᱷᱟᱡ ᱢᱟᱜ ᱜᱚᱡ ᱢᱮᱭᱟ ᱞᱮ᱾" ᱟᱨ ᱱᱤᱛ ᱫᱚ ᱵᱚᱭᱦᱟ ᱠᱚ, ᱥᱟᱹᱨᱤ ᱠᱟᱛᱷᱟᱧ ᱞᱟᱹᱭ ᱯᱮ ᱠᱟᱱᱟ, ᱚᱞ ᱪᱤᱠᱤ ᱡᱟᱦᱟᱸ ᱵᱚᱱ ᱢᱮᱱ ᱫᱟ ᱥᱮ, ᱮᱠᱮᱱ ᱱᱚᱝᱠᱟ ᱵᱚᱱ ᱵᱟᱹᱭᱥᱤ ᱠᱮᱫᱟ, ᱨᱚᱲ ᱠᱮᱫᱟ ᱵᱚᱱ ᱟᱨ ᱵᱚᱱ ᱪᱟᱞᱟᱜᱼᱟ ᱟᱨ ᱚᱞ ᱪᱤᱠᱤ ᱞᱟᱦᱟᱜᱼᱟ, ᱚᱱᱠᱟ ᱛᱮᱫᱚ ᱵᱟᱝ ᱦᱩᱭᱩᱜᱼᱟ᱾ ᱱᱤᱛ ᱫᱚ ᱰᱟᱦᱟᱨ ᱨᱮ ᱦᱤᱡᱩᱜ ᱦᱩᱭᱩᱜ ᱛᱟᱵᱚᱱᱟ᱾ ᱱᱤᱛ ᱫᱚ ᱰᱟᱦᱟᱨ ᱨᱮ ᱪᱟᱞᱟᱣ ᱦᱩᱭᱩᱜ ᱛᱟᱵᱚᱱᱟ᱾ ᱩᱱᱟᱹᱜ ᱞᱟᱹᱴᱩ ᱨᱟᱡᱽ ᱨᱮ ᱩᱱᱟᱹᱜ ᱦᱚᱲ ᱢᱮᱱᱟᱜ ᱵᱚᱱᱟ, ᱩᱱᱟᱹᱜ ᱥᱟᱸᱜᱮ ᱢᱮᱱᱟᱜ ᱵᱚᱱᱟ, ᱪᱮᱫ ᱞᱟᱹᱜᱤᱫ ᱢᱤᱫᱴᱮᱱ ᱪᱤᱠᱤ ᱵᱟᱵᱚᱱ ᱞᱟᱦᱟ ᱫᱟᱲᱮᱭᱟᱜᱼᱟ? ᱜᱟᱯᱟ ᱫᱤᱱ ᱜᱤᱫᱽᱨᱟᱹ ᱪᱮᱫ ᱠᱚ ᱢᱮᱛᱟᱣ ᱵᱚᱱᱟ? ᱵᱟᱵᱟ ᱥᱤᱫᱩ ᱠᱟᱹᱱᱦᱩ ᱛᱟᱹᱠᱤᱱ, ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱱᱤᱛᱚᱜ ᱩᱱ ᱨᱮᱠᱤᱱ ᱵᱮᱱᱟᱣ ᱦᱚᱴᱚ ᱞᱮᱫ ᱠᱷᱟᱹᱛᱤᱨ ᱛᱮ ᱱᱤᱛ ᱩᱱᱠᱤᱱ ᱵᱚᱱ ᱜᱚᱰ ᱡᱚᱦᱟᱨ ᱟᱹᱠᱤᱱ ᱠᱟᱱᱟ᱾ ᱢᱮᱱᱠᱷᱟᱱ ᱟᱵᱚ ᱜᱟᱯᱟ ᱫᱤᱱ ᱦᱤᱡᱩᱜ ᱠᱟᱱ ᱫᱤᱱ ᱨᱮ ᱪᱮᱫ ᱠᱚ ᱢᱮᱛᱟ ᱵᱚᱱᱟ ᱯᱮ ᱵᱟᱲᱟᱭᱟ? ᱢᱮᱱᱟ ᱠᱚ, "ᱤᱧ ᱦᱟᱲᱟᱢᱵᱟ ᱛᱟᱠᱚ ᱠᱚ ᱛᱟᱦᱮᱸ ᱞᱮᱱᱟ 2025-26 ᱥᱟᱞ ᱨᱮ, ᱢᱤᱫᱴᱮᱱ ᱪᱤᱠᱤ ᱵᱟᱠᱚ ᱞᱟᱹᱜᱩ ᱦᱚᱪᱚ ᱫᱟᱲᱮᱭᱟᱫᱟ, ᱢᱤᱫᱴᱮᱱ ᱪᱤᱠᱤ ᱛᱮ ᱨᱮᱞᱣᱮ ᱥᱴᱮᱥᱚᱱ ᱨᱮ ᱵᱟᱠᱚ ᱚᱞ ᱦᱚᱪᱚ ᱫᱟᱲᱮᱭᱟᱫᱟ᱾" ᱛᱤᱱᱟᱹᱜ ᱫᱩᱠ ᱨᱮᱱᱟᱜ ᱠᱟᱛᱷᱟ ᱠᱟᱱᱟ ᱱᱚᱜᱼᱚ ᱱᱚᱣᱟ ᱠᱚ ᱫᱩᱠ᱾ ᱟᱨ ᱥᱟᱶᱛᱮ ᱢᱤᱫᱴᱮᱱ ᱫᱩᱠ ᱫᱚ ᱱᱚᱝᱠᱟᱧ ᱵᱩᱡᱷᱟᱹᱣ ᱮᱫᱟ, ᱯᱟᱥᱮᱡ ᱪᱚ ᱚᱱᱮᱧ ᱢᱮᱱ ᱠᱮᱫ ᱞᱮᱠᱟ ᱱᱚᱣᱟ ᱫᱚ ᱵᱷᱟᱥᱟ ᱨᱮᱱᱟᱜ ᱦᱩᱞ ᱡᱟᱭᱜᱟ ᱠᱟᱱᱟ᱾ ᱵᱷᱟᱥᱟ ᱨᱮᱱᱟᱜ ᱦᱩᱞ ᱡᱟᱭᱜᱟ ᱨᱮ ᱱᱤᱱᱟᱹᱜ ᱠᱚᱢ ᱦᱚᱲ ᱪᱮᱫᱟᱜ? ᱱᱚᱣᱟ ᱡᱤᱱᱤᱥ ᱜᱮ ᱧᱮᱞ ᱯᱮ, ᱢᱤᱫᱴᱮᱱ ᱵᱟᱯᱞᱟ ᱦᱩᱭᱩᱜᱼᱟ ᱭᱟ ᱵᱷᱟᱸᱰᱟᱱ ᱦᱩᱭᱩᱜᱼᱟ ᱭᱟ ᱯᱷᱤᱨ ᱫᱚᱝ ᱞᱟᱜᱽᱬᱮ ᱮᱱᱮᱡ ᱦᱩᱭᱩᱜᱼᱟ ᱭᱟ ᱢᱮᱞᱟ ᱴᱷᱮᱞᱟ ᱦᱩᱭᱩᱜᱼᱟ, ᱚᱸᱰᱮ ᱛᱤᱱᱟᱹᱜ ᱠᱚᱲᱟ ᱠᱩᱲᱤ ᱠᱚ ᱥᱚᱦᱚᱨ ᱥᱮᱴᱮᱨᱚᱜᱼᱟ᱾ ᱚᱱᱟ ᱠᱚ ᱵᱩᱡᱽ ᱨᱮᱱᱟᱜ ᱠᱟᱱᱟ᱾ ᱟᱵᱚ ᱵᱟᱝ ᱵᱚᱱ ᱡᱟᱜᱽᱣᱟᱨᱚᱜᱼᱟ, ᱟᱵᱚ ᱵᱟᱝ ᱵᱚᱱ ᱩᱛᱥᱩᱠᱚᱜᱼᱟ, ᱟᱵᱚ ᱵᱟᱝ ᱵᱚᱱ ᱡᱟᱜᱽᱨᱩᱠᱚᱜᱼᱟ, ᱮᱱᱠᱷᱟᱱ ᱵᱷᱟᱥᱟ ᱟᱨ ᱞᱤᱯᱤ ᱨᱚᱲ ᱨᱚᱲ ᱠᱟᱛᱮ ᱫᱚ ᱪᱮᱫ ᱦᱚᱸ ᱵᱟᱵᱚᱱ ᱪᱤᱠᱟ ᱫᱟᱲᱮᱭᱟᱜᱼᱟ᱾ ᱱᱤᱛ ᱡᱟᱦᱟᱸ ᱨᱮᱜᱮ ᱵᱤᱨᱳᱫᱷ ᱦᱤᱡᱩᱜ ᱠᱟᱱᱟ, ᱥᱟᱹᱨᱤ ᱠᱟᱛᱷᱟᱧ ᱞᱟᱹᱭ ᱯᱮ ᱠᱟᱱᱟ, ᱱᱤᱛᱚᱜ ᱡᱟᱦᱟᱸ ᱛᱤᱱᱟᱹᱜ ᱦᱚᱲ ᱱᱚᱰᱮ ᱢᱮᱱᱟᱜ ᱵᱚᱱᱟ, ᱛᱤᱦᱤᱧ ᱠᱷᱚᱱ ᱚᱞ ᱠᱟᱛᱮ ᱪᱟᱞᱟᱜ ᱯᱮ, ᱡᱟᱦᱟᱸ ᱨᱮᱜᱮ ᱡᱩᱫᱤ ᱚᱞ ᱪᱤᱠᱤ ᱤᱫᱤ ᱠᱟᱛᱮ ᱵᱤᱨᱳᱫᱷ ᱦᱤᱡᱩᱜ ᱠᱟᱱᱟ ᱵᱟᱝ ᱥᱮ, ᱚᱸᱰᱮ ᱥᱟᱱᱟᱢ ᱦᱚᱲ ᱟᱜ ᱩᱯᱚᱨᱮ ᱠᱟᱛᱮ ᱵᱚᱱ ᱥᱮᱴᱮᱨᱚᱜᱼᱟ ᱟᱨ ᱩᱱᱠᱩ ᱟᱵᱚᱨᱮᱱ ᱵᱟᱹᱭᱨᱤ ᱵᱚᱱ ᱛᱩᱧ ᱠᱚᱣᱟ᱾ ᱱᱤᱛ ᱫᱷᱚᱨᱚᱢ ᱠᱳᱰ ᱪᱮᱫᱟᱜ ᱵᱟᱵᱚᱱ ᱧᱟᱢ ᱮᱫᱟ? ᱢᱟᱥᱮ ᱟᱯᱮᱧ ᱠᱩᱞᱤᱭᱮᱫ ᱯᱮᱭᱟ, ᱯᱮ ᱞᱟᱹᱭ ᱫᱟᱲᱮᱭᱟᱜᱼᱟ? ᱪᱮᱫᱟᱜ ᱵᱟᱵᱚᱱ ᱧᱟᱢ ᱮᱫᱟ? ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚᱨᱮᱱ ᱪᱮᱛᱟᱱ ᱢᱟᱹᱪᱤ ᱨᱮᱠᱚ ᱫᱩᱲᱩᱵ ᱟᱠᱟᱱ ᱩᱱᱠᱩ ᱵᱟᱝ ᱠᱚ ᱠᱷᱚᱡᱚᱜ ᱠᱟᱱᱟ᱾ ᱦᱩᱫᱤᱥ ᱯᱮ, ᱟᱵᱚᱨᱮᱱ ᱨᱟᱥᱴᱨᱚᱯᱚᱛᱤ ᱠᱟᱱᱟᱭ, ᱵᱟᱨ ᱫᱤᱱ ᱡᱩᱫᱤ ᱢᱮᱱ ᱞᱮᱠᱷᱟᱱ ᱤᱧ ᱵᱟᱹᱧ ᱰᱤᱭᱩᱴᱤᱭᱟ, ᱰᱟᱦᱟᱨ ᱨᱮᱧ ᱦᱤᱡᱩᱜᱼᱟ ᱫᱷᱚᱨᱚᱢ ᱤᱫᱤ ᱠᱟᱛᱮ, ᱦᱮᱢᱚᱱᱛ ᱥᱚᱨᱮᱱ ᱡᱟᱦᱟᱸᱭ ᱡᱩᱫᱤ ᱢᱮᱱ ᱞᱮᱠᱷᱟᱱ ᱤᱧ ᱵᱟᱨ ᱫᱤᱱ ᱵᱟᱹᱧ ᱰᱤᱭᱩᱴᱤᱭᱟ, ᱦᱤᱡᱩᱜ ᱟᱹᱧ ᱫᱷᱚᱨᱚᱢ ᱤᱫᱤ ᱠᱟᱛᱮ, ᱫᱷᱚᱨᱚᱢ ᱡᱚᱵ ᱛᱚᱠ ᱵᱟᱹᱧ ᱧᱟᱢᱟ, ᱢᱩᱠᱷᱭᱚᱢᱚᱱᱛᱨᱤ ᱯᱚᱫ ᱨᱮ ᱵᱟᱹᱧ ᱫᱩᱲᱩᱵᱼᱟ, ᱪᱤᱠᱟ ᱫᱷᱚᱨᱚᱢ ᱠᱳᱰ ᱵᱟᱵᱚᱱ ᱧᱟᱢ ᱠᱮᱭᱟ? ᱧᱟᱢ ᱠᱮᱭᱟ᱾ ᱢᱮᱱᱠᱷᱟᱱ ᱚᱱᱟ ᱤᱫᱤ ᱠᱟᱛᱮ ᱢᱟ ᱦᱩᱫᱤᱥ ᱜᱮ ᱵᱟᱹᱱᱩᱜᱼᱟ᱾ ᱚᱱᱟ ᱞᱮᱠᱟᱛᱮ ᱤᱧ ᱫᱚᱧ ᱢᱮᱛᱟᱣ ᱠᱚᱣᱟ, ᱵᱷᱟᱹᱭᱟ ᱧᱮᱞ ᱯᱮ, ᱢᱤᱫ ᱫᱷᱟᱣ ᱡᱩᱫᱤ ᱱᱚᱠᱨᱤ ᱯᱮ ᱧᱟᱢ ᱠᱮᱫᱟ ᱵᱟᱝ ᱥᱮ, ᱤᱧ ᱢᱟ ᱥᱤᱫᱷᱟᱹ ᱢᱩᱠᱷᱭᱚᱢᱚᱱᱛᱨᱤ ᱦᱚᱸ ᱴᱟᱨᱜᱮᱴ ᱠᱟᱛᱮᱧ ᱢᱮᱛᱟᱭᱟ, ᱤᱧ ᱢᱟ ᱵᱚᱛᱚᱨ ᱵᱟᱹᱱᱩᱜ ᱛᱤᱧᱟ᱾ ᱱᱤᱛ ᱦᱚᱸ ᱫᱩᱢᱠᱟ ᱨᱮᱱ ᱦᱚᱲ ᱡᱟᱦᱟᱸᱭ ᱚᱞᱪᱤᱠᱤ ᱠᱚ ᱵᱤᱨᱳᱫᱷ ᱮᱫᱟ, ᱩᱱᱠᱩ ᱴᱟᱨᱜᱮᱴ ᱠᱟᱛᱮ ᱠᱚ ᱢᱤᱛᱟᱹᱧᱟ, ᱜᱟᱯᱟ ᱫᱤᱱ ᱞᱮ ᱜᱚᱡ ᱜᱤᱰᱤ ᱠᱟᱢᱟ᱾ ᱤᱧ ᱢᱟ ᱥᱤᱫᱷᱟᱹ ᱩᱱᱠᱩᱧ ᱢᱮᱛᱟᱣ ᱠᱚᱣᱟ, ᱫᱟᱫᱟ, ᱤᱧ ᱯᱮ ᱜᱚᱡ ᱜᱤᱰᱤ ᱠᱟᱹᱧ ᱨᱮᱦᱚᱸ ᱪᱮᱫ ᱦᱚᱸ ᱪᱤᱱᱛᱟᱹ ᱵᱟᱹᱱᱩᱜᱼᱟ, ᱵᱟᱹᱧ ᱵᱟᱯᱞᱟ ᱟᱠᱟᱱᱟ, ᱚᱱᱟ ᱨᱮᱱᱟᱜ ᱦᱚᱸ ᱪᱤᱱᱛᱟᱹ ᱵᱟᱹᱱᱩᱜᱼᱟ᱾ ᱟᱨ ᱥᱟᱶᱛᱮ ᱤᱧ ᱡᱩᱫᱤ ᱯᱮ ᱜᱚᱡᱮᱧᱟ ᱵᱟᱝ ᱥᱮ, ᱩᱱᱟᱹᱜ ᱢᱟᱦᱟᱱ ᱫᱚ ᱯᱟᱥᱮᱡ ᱤᱧ ᱦᱩᱭᱩᱜᱼᱟ, ᱟᱨ ᱵᱟᱹᱧ ᱦᱩᱭᱩᱜ ᱨᱮᱦᱚᱸ ᱡᱟᱦᱟᱸ ᱛᱤᱱᱟᱹᱜ ᱫᱤᱱᱤᱧ ᱛᱟᱦᱮᱱᱟ ᱚᱞᱪᱤᱠᱤ ᱥᱟᱯᱳᱨᱴ ᱨᱮᱜᱮᱧ ᱛᱟᱦᱮᱱᱟ, ᱟᱨ ᱟᱯᱮ ᱚᱞᱪᱤᱠᱤ ᱵᱤᱨᱳᱫᱷᱤ ᱤᱫᱤ ᱠᱟᱛᱮ ᱜᱮ ᱵᱷᱤᱰᱤᱭᱳᱧ ᱵᱮᱱᱟᱣᱟ᱾ ᱟᱨ ᱥᱟᱶᱛᱮ ᱢᱩᱪᱟᱹᱫ ᱨᱮ ᱱᱚᱣᱟ ᱜᱤᱧ ᱢᱮᱱᱟ, ᱡᱮ ᱢᱮᱱᱛᱮ ᱡᱟᱦᱟᱸ ᱞᱮᱠᱟ ᱢᱩᱠᱷᱭᱚᱢᱚᱱᱛᱨᱤ ᱠᱚ ᱢᱮᱱᱟᱜ ᱠᱚᱣᱟ, ᱮᱢᱮᱞᱮ, ᱮᱢᱯᱤ ᱠᱚ ᱢᱮᱱᱟᱜ ᱠᱚ ᱛᱟᱵᱚᱱᱟ, ᱩᱱᱠᱩ ᱵᱚᱱ ᱢᱚᱡᱽᱵᱩᱨ ᱠᱚᱢᱟ᱾ ᱫᱤᱱᱟᱹᱢ ᱛᱩᱢᱫᱟᱜ ᱴᱟᱢᱟᱠ ᱟᱜ ᱩᱯᱟᱹᱲᱤ ᱟᱛᱮ ᱵᱚᱱ ᱪᱟᱞᱟᱜ ᱢᱟ ᱟᱵᱚᱨᱮᱱ ᱵᱤᱫᱷᱟᱭᱚᱠ ᱴᱷᱮᱱ᱾ ᱦᱟᱱᱮ ᱧᱮᱞ ᱯᱮ, ᱦᱟᱱᱮ ᱥᱠᱩᱞ ᱨᱮ ᱚᱸᱰᱮ ᱠᱚ ᱚᱞ ᱟᱠᱟᱫ ᱚᱞ ᱪᱤᱠᱤ, ᱚᱱᱟ ᱧᱮᱞᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱚᱱᱟ ᱡᱤᱱᱤᱥ ᱜᱮ ᱡᱩᱫᱤ ᱜᱚᱴᱟ ᱰᱟᱦᱟᱨ ᱨᱮ ᱚᱞ ᱛᱟᱦᱮᱸ ᱞᱮᱱᱠᱷᱟᱱ ᱛᱤᱱᱟᱹᱜ ᱢᱚᱡᱽ ᱟᱹᱭᱠᱟᱹᱣ ᱠᱚᱜᱼᱟ᱾ ᱡᱟᱦᱟᱸ ᱨᱟᱸᱪᱤ ᱯᱩᱨᱟᱹ ᱡᱷᱟᱲᱠᱷᱚᱸᱰ ᱨᱮᱱᱟᱜ ᱨᱟᱡᱽᱫᱷᱟᱱᱤ ᱠᱟᱱᱟ, ᱚᱱᱟ ᱨᱮᱱᱟᱜ ᱡᱚᱦᱟᱨ ᱥᱚᱵᱫᱚ ᱵᱟᱠᱚ ᱚᱞ ᱫᱟᱲᱮ ᱠᱟᱫᱟ᱾ ᱟᱨ ᱤᱧ ᱞᱟᱹᱭ ᱯᱮ ᱠᱟᱱᱟ, ᱟᱭᱢᱟ ᱨᱮᱞᱣᱮ ᱥᱴᱮᱥᱚᱱ ᱨᱮ ᱩᱨᱫᱩ ᱛᱮᱠᱚ ᱚᱞ ᱟᱠᱟᱫᱟ ᱨᱮᱞᱣᱮ ᱥᱴᱮᱥᱚᱱ ᱨᱮᱱᱟᱜ ᱧᱩᱛᱩᱢ᱾ ᱱᱚᱣᱟ ᱥᱟᱹᱦᱤ ᱜᱮ? ᱦᱮᱸ ᱥᱮ? ᱛᱚ ᱚᱱᱮ ᱚᱱᱠᱟᱱ ᱡᱤᱱᱤᱥ ᱠᱟᱱᱟ ᱟᱵᱚᱣᱟᱜ ᱫᱤᱥᱚᱢ ᱨᱮ᱾ ᱞᱟᱹᱭᱟᱹᱜ ᱠᱟᱱᱟ ᱵᱚᱱ ᱟᱵᱚᱣᱟᱜ, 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 ᱢᱮᱱᱠᱷᱟᱱ ᱟᱵᱚᱣᱟᱜ ᱫᱚ ᱚᱠᱚᱨ ᱪᱮᱫ? ᱜᱟᱯᱟ ᱫᱤᱱᱤᱧ ᱞᱟᱹᱭ ᱯᱮ ᱠᱟᱱᱟ, ᱦᱤᱡᱩᱜ ᱠᱟᱱ 100 ᱵᱚᱪᱷᱚᱨ ᱵᱟᱫ ᱥᱟᱱᱛᱷᱟᱞᱤ ᱡᱩᱫᱤ ᱡᱟᱦᱟᱸᱭ ᱯᱮ ᱧᱩᱛᱩᱢᱟ ᱵᱟᱝ ᱥᱮ, ᱚᱞ ᱪᱤᱠᱤ ᱡᱩᱫᱤ ᱡᱟᱦᱟᱸᱭ ᱯᱮ ᱧᱩᱛᱩᱢᱟ ᱵᱟᱝ ᱥᱮ, ᱥᱤᱫᱷᱟᱹ ᱫᱷᱚᱢᱠᱤ ᱠᱚ ᱮᱢᱟ ᱯᱮᱭᱟ, ᱜᱚᱡ ᱜᱤᱰᱤ ᱠᱟᱯᱮᱭᱟᱞᱮ, ᱜᱚᱡ ᱜᱤᱰᱤ ᱠᱟᱯᱮᱭᱟᱞᱮ᱾ ᱱᱚᱣᱟ ᱥᱟᱹᱨᱤ ᱠᱟᱛᱷᱟ ᱠᱟᱱᱟ, ᱚᱞ ᱫᱚᱦᱚ ᱠᱟᱜ ᱯᱮ ᱵᱚᱨᱚᱝ᱾ ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱥᱤᱧ ᱧᱤᱫᱟᱹ ᱠᱤᱱ ᱠᱷᱟᱴᱟᱣ ᱞᱮᱱᱟ, ᱛᱚᱵ ᱡᱟᱠᱮ ᱱᱤᱛᱚᱜ ᱯᱳᱥᱴᱟᱨ ᱨᱮᱵᱚᱱ ᱪᱷᱟᱯᱟ ᱫᱟᱲᱮᱭᱟᱠᱟᱫᱟ᱾ ᱢᱮᱱᱠᱷᱟᱱ ᱱᱤᱛᱚᱜ ᱠᱟᱹᱦᱤ ᱱᱟ ᱠᱟᱹᱦᱤ ᱟᱵᱚ ᱵᱚᱱ ᱛᱷᱤᱨ ᱪᱟᱵᱟᱣ ᱠᱟᱱᱟ, ᱟᱵᱚ ᱵᱚᱱ ᱤᱱᱮᱠᱴᱤᱵᱷ ᱪᱟᱵᱟᱣ ᱠᱟᱱᱟ᱾ ᱚᱱᱟ ᱠᱷᱟᱹᱛᱤᱨ ᱛᱮ ᱱᱤᱛᱚᱜ ᱫᱚ ᱪᱮᱠᱟ ᱦᱩᱭᱩᱜ ᱛᱟᱵᱚᱱᱟ? ᱡᱟᱜᱽᱨᱩᱠ ᱦᱩᱭᱩᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ᱾ ᱟᱨ ᱢᱩᱪᱟᱹᱫ ᱨᱮ ᱱᱤᱭᱟᱹᱜᱤᱧ ᱢᱮᱱᱟ ᱡᱮ ᱢᱮᱱᱛᱮ ᱟᱵᱚᱣᱟᱜ ᱚᱛ ᱞᱟᱹᱜᱤᱫ, ᱦᱟᱥᱟ ᱞᱟᱹᱜᱤᱫ, ᱵᱷᱟᱥᱟ ᱞᱟᱹᱜᱤᱫ, ᱪᱤᱠᱤ ᱞᱟᱹᱜᱤᱫ, ᱟᱵᱚᱨᱮᱱ ᱢᱤᱦᱩ ᱢᱮᱨᱚᱢ ᱞᱟᱹᱜᱤᱫ, ᱟᱵᱚᱨᱮᱱ ᱮᱨᱟ ᱦᱚᱯᱚᱱ ᱞᱟᱹᱜᱤᱫ, ᱡᱟᱦᱟᱸᱭ ᱟᱵᱚ ᱪᱮᱛᱟᱱ ᱨᱮ ᱚᱛᱛᱟᱪᱟᱨ ᱫᱟ, ᱩᱱᱤ ᱪᱮᱛᱟᱱ ᱨᱮ ᱡᱚᱛ ᱠᱷᱚᱱ ᱠᱟᱲᱟ ᱠᱷᱚᱱ ᱠᱟᱲᱟ ᱠᱟᱫᱚᱢ ᱵᱟᱵᱚᱱ ᱩᱴᱷᱟᱹᱣᱟ, ᱛᱚᱵ ᱠᱷᱚᱱ ᱫᱚ ᱪᱮᱫ ᱦᱚᱸ ᱵᱟᱝ ᱦᱩᱭᱩᱜᱼᱟ᱾ ᱞᱟᱹᱭ ᱯᱮ ᱠᱟᱹᱱᱟᱹᱧ, ᱱᱤᱛᱚᱜ ᱫᱚ 2025 ᱥᱟᱞ ᱪᱟᱞᱟᱜ ᱠᱟᱱᱟ, ᱱᱤᱛᱚᱜ ᱫᱚ ᱠᱚᱭ ᱠᱟᱛᱮ ᱫᱚ ᱵᱟᱠᱚ ᱮᱢᱚᱜᱼᱟ᱾ ᱟᱨ ᱱᱚᱣᱟ ᱠᱟᱛᱷᱟ ᱢᱟ ᱟᱯᱮ ᱯᱮ ᱵᱟᱲᱟᱭ ᱜᱮᱭᱟ, ᱜᱤᱫᱽᱨᱟᱹ ᱫᱚ ᱡᱚᱛ ᱠᱷᱚᱱ ᱵᱟᱠᱚ ᱨᱟᱜᱟ, ᱵᱟᱠᱚ ᱱᱩᱱᱩ ᱟᱠᱚᱣᱟ᱾ ᱡᱚᱛ ᱠᱷᱚᱱ ᱵᱟᱠᱚ ᱨᱟᱜᱟ, ᱛᱚᱛ ᱠᱷᱚᱱ ᱫᱟᱠᱟ ᱫᱚ ᱵᱟᱠᱚ ᱮᱢᱟ ᱠᱚᱣᱟ᱾ ᱚᱱᱠᱟ ᱞᱮᱠᱟᱛᱮ ᱟᱵᱚ ᱡᱚᱛ ᱠᱷᱚᱱ ᱱᱚᱣᱟ ᱪᱤᱠᱤ ᱤᱫᱤ ᱠᱟᱛᱮ, ᱡᱚᱛᱚ ᱠᱷᱚᱱ ᱱᱚᱣᱟ ᱵᱷᱟᱥᱟ ᱤᱫᱤ ᱠᱟᱛᱮ ᱨᱳᱰ ᱵᱟᱵᱚᱱ ᱡᱟᱢᱟ, ᱟᱱᱫᱳᱞᱚᱱ ᱨᱮ ᱵᱟᱵᱚᱱ ᱦᱤᱡᱩᱜᱼᱟ, ᱟᱵᱚᱣᱟᱜ ᱡᱤᱣᱤ ᱟᱞᱟᱭ ᱨᱮ ᱵᱟᱵᱚᱱ ᱦᱤᱡᱩᱜᱼᱟ, ᱛᱚᱛ ᱠᱷᱚᱱ ᱫᱚ ᱚᱞ ᱠᱟᱛᱮᱧ ᱢᱮᱛᱟᱣᱟᱵᱚᱱ ᱠᱟᱱᱟ, ᱯᱟᱥᱮᱡ ᱪᱚ ᱵᱟᱵᱚᱱ ᱧᱟᱢᱟ᱾ ᱱᱤᱛ ᱦᱚᱸᱠᱚ ᱮᱲᱮ ᱤᱫᱤᱭᱮᱫ ᱵᱚᱱᱟ, ᱩᱱᱟᱹᱜ ᱫᱤᱱ ᱠᱷᱚᱱ ᱠᱚ ᱮᱲᱮ ᱟᱹᱜᱩ ᱟᱠᱟᱫ ᱵᱚᱱᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱤᱧ ᱯᱟᱥᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱥᱟᱹᱜᱩᱱ ᱡᱚᱦᱟᱨ᱾ ᱦᱩᱞ ᱫᱤᱥᱚᱢ ᱦᱩᱞᱥᱟᱹᱭ ᱟᱲᱟᱝ ᱨᱚᱵᱤᱞᱟᱞ ᱦᱟᱸᱥᱫᱟ ᱟᱹᱰᱤ ᱞᱟᱥᱮᱨ